ᱥᱟᱱᱛᱷᱟᱞ ᱯᱟᱨᱜᱟᱱᱟ ᱨᱮ ᱨᱳᱢᱟᱱ ᱞᱤᱯᱤ ᱛᱮ ᱥᱟᱱᱛᱟᱞᱤ ᱯᱟᱲᱦᱟᱣ ᱪᱟᱹᱞᱩ ᱦᱚᱪᱚ ᱨᱮᱭᱟᱜ ᱢᱮᱱᱟᱜᱼᱟ᱾ ᱫᱮᱣᱱᱟᱜᱽᱨᱤ ᱫᱚ ᱚᱱᱞᱤ ᱥᱚ ᱠᱟᱱᱟ᱾ ᱫᱮᱣᱱᱟᱜᱽᱨᱤ ᱨᱮᱭᱟᱜ ᱩᱢᱩᱞ ᱨᱮ ᱱᱩᱠᱩ ᱚᱞᱪᱤᱠᱤ ᱠᱚ ᱵᱤᱨᱳᱫᱷ ᱮᱫᱟ, ᱡᱚᱵᱚᱨᱡᱚᱥᱛᱤ ᱠᱚ ᱵᱤᱨᱳᱫᱷ ᱦᱚᱪᱚᱭᱮᱫ ᱠᱚᱣᱟ᱾ ᱵᱟᱝᱢᱟ ᱚᱞᱪᱤᱠᱤ ᱫᱚ ᱵᱷᱮᱲᱵᱟᱜ ᱜᱮᱭᱟ, ᱟᱱᱥᱟᱭᱮᱱᱴᱤᱯᱷᱤᱠ ᱜᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱤᱧ ᱥᱮᱫ ᱠᱷᱚᱱ ᱤᱧ ᱥᱟᱹᱜᱩᱱ ᱫᱟᱨᱟᱢᱮᱫ ᱯᱮᱭᱟ᱾ ᱥᱳᱥᱟᱞ ᱢᱤᱰᱤᱭᱟ ᱨᱮᱵᱚᱱ ᱧᱮᱞᱮᱫ ᱠᱟᱱ ᱚᱞᱪᱤᱠᱤ ᱞᱟᱹᱭ ᱠᱟᱛᱮ ᱱᱤᱛ ᱦᱟᱹᱵᱤᱡ ᱠᱚᱱᱴᱨᱳᱵᱷᱟᱨᱥᱤ ᱪᱟᱞᱟᱜ ᱛᱮᱜᱮ ᱢᱮᱱᱟᱜᱼᱟ᱾ ᱡᱟᱦᱟᱸᱭ ᱦᱚᱲ ᱚᱞᱪᱤᱠᱤ ᱵᱟᱝ ᱠᱚ ᱠᱩᱥᱤᱭᱟᱜ ᱠᱟᱱ, ᱩᱱᱠᱩ ᱫᱚ ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱡᱤᱞᱟᱹ ᱨᱮ ᱞᱮᱠᱷᱟ ᱥᱩᱢᱩᱝ ᱦᱚᱲ ᱢᱮᱱᱟᱜ ᱠᱚᱣᱟ, ᱡᱟᱦᱟᱸᱭ ᱫᱚ ᱚᱞᱪᱤᱠᱤ ᱠᱚ ᱵᱤᱨᱳᱫᱷ ᱮᱫᱟ᱾ ᱱᱩᱠᱩ ᱦᱚᱲ ᱫᱚ ᱯᱟᱹᱦᱤᱞ ᱠᱷᱚᱱ ᱜᱮ ᱚᱞᱪᱤᱠᱤ ᱨᱮᱭᱟᱜ ᱫᱚᱠᱚ ᱵᱤᱨᱳᱫᱷ ᱟᱹᱜᱩᱭᱮᱫᱟ᱾ ᱟᱨ ᱦᱤᱡᱩᱜ ᱫᱤᱱ ᱨᱮᱦᱚᱸ ᱱᱩᱠᱩ ᱫᱚ ᱚᱞᱪᱤᱠᱤ ᱨᱮᱭᱟᱜ ᱠᱚ ᱵᱤᱨᱳᱫᱷ ᱜᱮᱭᱟ᱾ ᱱᱩᱠᱩ ᱚᱞᱪᱤᱠᱤ ᱵᱤᱨᱳᱫᱷᱤ ᱫᱚ ᱢᱟᱭᱤᱱᱰ ᱣᱟᱥ ᱦᱚᱲ ᱠᱟᱱᱟ ᱠᱚ, ᱵᱤᱨᱳᱫᱷ ᱞᱟᱹᱜᱤᱫ ᱠᱚ ᱢᱮᱱ ᱟᱠᱟᱫ ᱠᱚᱣᱟ, ᱚᱱᱟ ᱛᱮᱜᱮ ᱵᱤᱨᱳᱫᱷ ᱫᱚ ᱵᱟᱝ ᱠᱚ ᱵᱟᱹᱜᱤᱭᱮᱫᱟ᱾ ᱱᱩᱠᱩ ᱥᱟᱶᱛᱟ ᱜᱟᱸᱰᱟᱨ ᱫᱚ ᱥᱟᱱᱛᱷᱟᱞ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱫᱩᱥᱢᱟᱱ ᱠᱟᱱᱟ ᱠᱚ᱾ ᱱᱩᱠᱩ ᱠᱟᱨᱚᱱ ᱛᱮ ᱟᱵᱚᱣᱟᱜ ᱥᱟᱱᱛᱟᱞ ᱥᱚᱢᱟᱡᱽ ᱵᱟᱨ ᱵᱷᱟᱜᱽ ᱨᱮ ᱦᱟᱹᱴᱤᱧᱚᱜ ᱞᱮᱠᱟ ᱧᱮᱞᱚᱜ ᱠᱟᱱᱟ᱾ ᱱᱩᱠᱩ ᱯᱤᱪᱷᱮ ᱡᱟᱦᱟᱸᱭ ᱢᱟᱥᱴᱟᱨ ᱢᱟᱭᱤᱱᱰ ᱢᱮᱱᱟᱜ ᱠᱚ, ᱩᱱᱠᱩ ᱫᱚ ᱡᱚᱵᱚᱨᱡᱚᱥᱛᱤ ᱚᱞᱪᱤᱠᱤ ᱵᱤᱨᱳᱫᱷ ᱞᱟᱹᱜᱤᱫ ᱠᱚ ᱴᱷᱮᱞᱟᱣ ᱵᱟᱲᱟᱭᱮᱫ ᱠᱚᱣᱟ᱾ ᱚᱱᱟ ᱨᱮᱭᱟᱜ ᱡᱤᱛᱟ ᱡᱟᱜᱽᱛᱟ ᱩᱫᱟᱦᱚᱨᱚᱱ ᱫᱩᱢᱠᱟᱹ ᱨᱮᱵᱚᱱ ᱧᱮᱞ ᱞᱮᱫᱟ, ᱡᱟᱦᱟᱸᱭ ᱫᱚ ᱯᱨᱚᱯᱷᱮᱥᱚᱨ ᱟᱨ ᱥᱴᱩᱰᱮᱱᱴ ᱠᱚ ᱚᱞᱪᱤᱠᱤ ᱨᱮᱭᱟᱜ ᱠᱚ ᱵᱤᱨᱳᱫᱷ ᱞᱮᱫᱟ᱾ ᱟᱨ ᱱᱩᱠᱩ ᱯᱨᱚᱯᱷᱮᱥᱚᱨ ᱟᱨ ᱥᱴᱩᱰᱮᱱᱴ ᱫᱚ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱨᱮᱱ ᱠᱚ ᱛᱟᱦᱮᱸ ᱠᱟᱱᱟ᱾ ᱱᱩᱠᱩ ᱫᱚ ᱥᱟᱱᱛᱟᱞ ᱥᱚᱢᱟᱡᱽ ᱵᱤᱨᱳᱫᱷ ᱨᱮᱠᱚ ᱠᱟᱹᱢᱤ ᱠᱟᱱᱟ᱾ ᱟᱨ ᱱᱩᱠᱩᱣᱟᱜ ᱢᱮᱱ ᱩᱫᱽᱫᱮᱥ ᱫᱚ ᱥᱟᱱᱛᱷᱟᱞ ᱯᱟᱨᱜᱟᱱᱟ ᱨᱮ ᱨᱳᱢᱟᱱ ᱞᱤᱯᱤ ᱛᱮ ᱥᱟᱱᱛᱟᱞᱤ ᱯᱟᱲᱦᱟᱣ ᱪᱟᱹᱞᱩ ᱦᱚᱪᱚ ᱨᱮᱭᱟᱜ ᱢᱮᱱᱟᱜᱼᱟ᱾ ᱫᱮᱣᱱᱟᱜᱽᱨᱤ ᱫᱚ ᱚᱱᱞᱤ ᱥᱳ ᱠᱟᱱᱟ᱾ ᱫᱮᱣᱱᱟᱜᱽᱨᱤ ᱨᱮᱭᱟᱜ ᱩᱢᱩᱞ ᱨᱮ ᱱᱩᱠᱩ ᱚᱞᱪᱤᱠᱤ ᱠᱚ ᱵᱤᱨᱳᱫᱷ ᱮᱫᱟ, ᱡᱚᱵᱚᱨᱡᱚᱥᱛᱤ ᱠᱚ ᱵᱤᱨᱳᱫᱷ ᱦᱚᱪᱚᱭᱮᱫ ᱠᱚᱣᱟ᱾ ᱵᱟᱝᱢᱟ ᱚᱞᱪᱤᱠᱤ ᱫᱚ ᱵᱮᱲᱢᱟᱜ ᱜᱮᱭᱟ, ᱟᱱᱥᱟᱭᱮᱱᱴᱤᱯᱷᱤᱠ ᱜᱮᱭᱟ᱾ ᱯᱩᱨᱟᱹ ᱵᱷᱟᱨᱚᱛ ᱫᱤᱥᱚᱢ ᱨᱮᱱ ᱥᱟᱱᱛᱟᱞ ᱵᱚᱭᱦᱟ ᱠᱚ ᱟᱸᱜᱚᱪ ᱠᱮᱫᱟ ᱚᱞᱪᱤᱠᱤ, ᱟᱨ ᱱᱩᱠᱩ ᱥᱟᱶᱛᱟ ᱵᱟᱹᱭᱨᱤ ᱫᱚ ᱚᱞᱪᱤᱠᱤ ᱨᱮᱭᱟᱜ ᱵᱤᱨᱳᱫᱷ ᱵᱟᱝ ᱠᱚ ᱵᱟᱹᱜᱤᱭᱮᱫᱟ᱾ ᱚᱞᱪᱤᱠᱤ ᱨᱮᱭᱟᱜ ᱦᱟᱢᱮᱥᱟ ᱫᱳᱥ ᱩᱰᱩᱠ ᱨᱮᱜᱮ ᱢᱮᱱᱟᱜ ᱠᱚᱣᱟ᱾ ᱟᱨ ᱚᱠᱟ ᱞᱮᱠᱟᱛᱮ ᱚᱞᱪᱤᱠᱤ ᱡᱷᱟᱲᱠᱷᱚᱸᱰ ᱨᱮ, ᱥᱟᱱᱛᱟᱞ ᱯᱟᱨᱜᱟᱱᱟ ᱨᱮ ᱵᱟᱝ ᱞᱟᱹᱜᱩᱜ, ᱚᱱᱟ ᱨᱮᱭᱟᱜ ᱱᱩᱠᱩ ᱪᱮᱥᱴᱟ ᱨᱮ ᱢᱮᱱᱟᱜ ᱠᱚᱣᱟ᱾ ᱱᱩᱠᱩ ᱨᱮᱱ ᱢᱟᱥᱴᱟᱨ ᱢᱟᱭᱤᱱᱰ ᱡᱚᱵᱚᱨᱡᱚᱥᱛᱤ ᱠᱚ ᱴᱷᱮᱞᱟᱣ ᱵᱟᱲᱟᱭᱮᱫ ᱠᱚᱣᱟ ᱚᱞᱪᱤᱠᱤ ᱵᱤᱨᱳᱫᱷ ᱞᱟᱹᱜᱤᱫ᱾ ᱱᱩᱠᱩ ᱚᱞᱪᱤᱠᱤ ᱵᱤᱨᱳᱫᱷᱤ ᱠᱚᱣᱟᱜ ᱠᱳᱭ ᱞᱚᱡᱤᱠ ᱜᱮ ᱵᱟᱹᱱᱩᱜᱼᱟ᱾ ᱡᱚᱵᱚᱨᱡᱚᱥᱛᱤ ᱚᱞᱪᱤᱠᱤ ᱨᱮᱭᱟᱜ ᱠᱚ ᱵᱤᱨᱳᱫᱷ ᱮᱫᱟ ᱟᱨ ᱠᱚ ᱢᱮᱢᱮᱱ ᱠᱟᱱᱟ ᱚᱞᱪᱤᱠᱤ ᱫᱚ ᱚᱵᱳᱭᱜᱟᱱᱤᱠ ᱜᱮᱭᱟ, ᱡᱚᱵᱠᱤ ᱚᱞᱪᱤᱠᱤ ᱛᱮ ᱛᱤᱱᱟᱹᱜ ᱥᱩᱫ ᱥᱩᱫ ᱥᱟᱱᱛᱷᱟᱞᱤ ᱚᱞ ᱫᱟᱲᱮᱭᱟᱜᱼᱟ, ᱚᱱᱟ ᱫᱚ ᱮᱴᱟᱜ ᱪᱤᱠᱤ ᱛᱮᱫᱚ ᱵᱟᱝ ᱚᱞᱚᱜᱼᱟ᱾ ᱚᱞᱪᱤᱠᱤ ᱛᱮᱜᱮ ᱥᱩᱫ ᱥᱩᱫ ᱥᱟᱱᱛᱷᱟᱞᱤ ᱫᱚ ᱚᱞᱚᱜᱼᱟ᱾ ᱨᱳᱢᱟᱱ ᱟᱨ ᱫᱮᱣᱱᱟᱜᱽᱨᱤ ᱫᱚ ᱥᱩᱫ ᱥᱟᱱᱛᱷᱟᱞᱤ ᱫᱚ ᱵᱟᱝ ᱚᱞᱚᱜᱼᱟ᱾ ᱨᱳᱢᱟᱱ ᱟᱨ ᱫᱮᱣᱱᱟᱜᱽᱨᱤ ᱢᱚᱰᱤᱯᱷᱟᱭ ᱠᱟᱛᱮ ᱥᱟᱱᱛᱟᱞᱤ ᱠᱚ ᱚᱞ ᱮᱫᱟ᱾ ᱢᱮᱱᱠᱷᱟᱱ ᱚᱞᱪᱤᱠᱤ ᱫᱚ ᱚᱠᱟ ᱜᱩᱨᱩ ᱜᱚᱢᱠᱮ ᱩᱰᱩᱠ ᱟᱠᱟᱫ, ᱚᱱᱟ ᱫᱚ ᱥᱟᱱᱛᱟᱞᱤ ᱟᱲᱟᱝ ᱞᱮᱠᱟᱛᱮ ᱩᱰᱩᱠ ᱟᱠᱟᱫᱟ᱾ ᱢᱮᱱᱠᱷᱟᱱ ᱱᱩᱠᱩ ᱫᱩᱥᱢᱟᱹᱱ ᱡᱟᱦᱟᱸᱭ ᱫᱚ ᱚᱞᱪᱤᱠᱤ ᱠᱚ ᱵᱤᱨᱳᱫᱷᱮᱫ ᱠᱟᱱ, ᱩᱱᱠᱩ ᱚᱞᱪᱤᱠᱤ ᱟᱱᱥᱟᱭᱮᱱᱴᱤᱯᱷᱤᱠ ᱠᱚ ᱢᱮᱛᱟᱣᱟᱜ ᱠᱟᱱᱟ, ᱡᱚᱵᱚᱨᱡᱚᱥᱛᱤ ᱠᱚ ᱴᱷᱮᱞᱟᱜ ᱠᱟᱱᱟ, ᱤᱡ ᱩᱨᱩ ᱞᱮᱠᱟ ᱠᱚ ᱴᱷᱮᱞᱟᱜ ᱠᱟᱱᱟ᱾ ᱟᱨ ᱠᱚ ᱞᱟᱹᱞᱟᱹᱭ ᱠᱟᱱᱟ ᱫᱮᱣᱱᱟᱜᱽᱨᱤ ᱛᱮ ᱥᱟᱱᱛᱟᱞᱤ ᱥᱟᱹᱦᱤ ᱥᱟᱹᱦᱤ ᱚᱞᱚᱜᱼᱟ᱾ ᱫᱮᱣᱱᱟᱜᱽᱨᱤ ᱫᱚ ᱟᱨᱡᱽ ᱜᱳᱥᱴᱤ ᱨᱮᱭᱟᱜ ᱞᱤᱯᱤ ᱠᱟᱱᱟ, ᱡᱚᱵᱠᱤ ᱥᱟᱱᱛᱟᱞᱤ ᱫᱚ ᱚᱥᱴᱨᱤᱠ ᱜᱳᱥᱴᱤ ᱨᱮᱭᱟᱜ ᱞᱤᱯᱤ ᱠᱟᱱᱛᱮ ᱥᱩᱫ ᱥᱩᱫ ᱥᱟᱱᱛᱟᱞᱤ ᱚᱞ ᱫᱟᱲᱮᱭᱟᱜᱼᱟ ᱱᱚᱣᱟ ᱞᱤᱯᱤ ᱛᱮᱜᱮ᱾ ᱟᱨ ᱱᱩᱠᱩ ᱚᱞ ᱪᱤᱠᱤ ᱵᱤᱨᱳᱫᱷᱤ ᱠᱚ ᱚᱠᱟ ᱛᱟᱨᱠ ᱠᱚ ᱮᱢ ᱮᱫᱟ ᱡᱮ ᱚᱞ ᱪᱤᱠᱤ ᱫᱚ ᱟᱱᱥᱟᱭᱮᱱᱴᱤᱯᱷᱤᱠ ᱜᱮᱭᱟ, ᱢᱮᱱᱠᱷᱟᱱ ᱱᱩᱠᱩᱣᱟᱜ ᱛᱟᱨᱠ ᱨᱮ ᱠᱳᱭ ᱞᱚᱡᱤᱠ ᱜᱮ ᱵᱟᱹᱱᱩᱜᱼᱟ᱾ ᱠᱷᱟᱹᱞᱤ ᱡᱚᱵᱚᱨᱡᱚᱥᱛᱤ ᱤᱡ ᱩᱨᱩ ᱞᱮᱠᱟ ᱴᱷᱮᱞᱟᱜ ᱥᱟᱹᱣᱟᱹᱭ ᱫᱚ ᱠᱳᱭ ᱱᱩᱠᱩ ᱴᱷᱮᱱ ᱞᱚᱡᱤᱠ ᱵᱟᱹᱱᱩᱜᱼᱟ᱾ ᱡᱩᱫᱤ ᱱᱩᱠᱩ ᱚᱞ ᱪᱤᱠᱤ ᱵᱤᱨᱳᱫᱷᱤ ᱩᱱᱟᱹᱜ ᱜᱮ ᱦᱤᱢᱢᱚᱛ ᱢᱮᱱᱟᱜ ᱛᱟᱠᱚ ᱠᱷᱟᱱ, ᱡᱟᱦᱟᱸ ᱨᱮ ᱚᱞ ᱪᱤᱠᱤ ᱨᱮᱭᱟᱜ ᱰᱤᱵᱮᱴ ᱠᱚ ᱫᱚᱦᱚ ᱞᱮᱫᱟ ᱩᱲᱤᱥᱥᱟ ᱨᱮ, ᱚᱸᱰᱮ ᱫᱚ ᱵᱟᱝ ᱠᱚ ᱪᱟᱞᱟᱣ ᱞᱮᱱᱟ᱾ ᱠᱷᱟᱹᱞᱤ ᱥᱳᱥᱟᱞ ᱢᱤᱰᱤᱭᱟ ᱨᱮ ᱫᱩᱢᱠᱟ ᱨᱮ ᱵᱷᱳᱜ ᱠᱟᱛᱮ ᱚᱞ ᱪᱤᱠᱤ ᱠᱚ ᱢᱮᱱᱫᱟ ᱯᱩᱨᱟᱹ ᱡᱷᱟᱲᱠᱷᱚᱸᱰ ᱨᱮ ᱵᱟᱞᱮ ᱞᱟᱹᱜᱩ ᱦᱚᱪᱚᱣᱟᱜᱼᱟ᱾ ᱟᱫᱚ ᱡᱷᱟᱲᱠᱷᱚᱸᱰ ᱫᱚ ᱱᱩᱠᱩ ᱨᱮᱱ ᱟᱡ ᱵᱟᱵᱟ ᱛᱟᱠᱚᱣᱟᱜ ᱠᱟᱱᱟ, ᱚᱱᱠᱟ ᱠᱚ ᱵᱩᱡᱷᱟᱹᱣ ᱮᱫᱟ᱾ ᱟᱨ ᱥᱟᱱᱛᱟᱞ ᱯᱟᱨᱜᱟᱱᱟ ᱫᱚ ᱟᱡ ᱦᱟᱲᱟᱢᱵᱟ ᱛᱟᱠᱚᱣᱟᱜ ᱠᱟᱱᱟ, ᱚᱱᱠᱟ ᱠᱚ ᱵᱩᱡᱷᱟᱹᱣ ᱡᱚᱝ ᱠᱟᱱᱟ᱾ ᱱᱩᱠᱩ ᱫᱚ ᱤᱝᱨᱮᱡᱽ ᱨᱮᱱ ᱜᱩᱞᱟᱢ ᱠᱟᱱᱟ ᱠᱚ, ᱱᱤᱛ ᱠᱷᱚᱡ ᱫᱚ ᱵᱟᱝ, ᱮᱱᱟᱱ ᱠᱷᱚᱱ ᱜᱮ ᱤᱝᱨᱮᱡᱽ ᱨᱮᱱ ᱜᱩᱞᱟᱢ ᱠᱚ ᱛᱟᱦᱮᱸ ᱪᱩᱠᱟᱹᱣ ᱠᱟᱱᱟ᱾ ᱟᱨ ᱱᱤᱛ ᱦᱚᱸ ᱤᱝᱨᱮᱡᱽ ᱨᱮᱱ ᱜᱩᱞᱟᱢ ᱠᱟᱱ ᱜᱮᱭᱟ ᱠᱚ, ᱤᱝᱨᱮᱡᱽ ᱨᱮᱱ ᱤᱛᱟᱹ ᱠᱟᱱᱟ ᱠᱚ ᱱᱩᱠᱩ ᱫᱚ᱾ ᱚᱱᱟ ᱠᱟᱨᱚᱱ ᱛᱮ ᱥᱟᱱᱛᱟᱞ ᱯᱟᱨᱜᱟᱱᱟ ᱨᱮ ᱚᱞ ᱪᱤᱠᱤ ᱨᱮᱭᱟᱜ ᱠᱚ ᱵᱤᱨᱳᱫᱷ ᱫᱟ᱾ ᱱᱩᱠᱩ ᱫᱚ ᱦᱟᱨ ᱦᱟᱞ ᱨᱮ ᱫᱮᱣᱱᱟᱜᱽᱨᱤ ᱞᱤᱯᱤ ᱟᱲ ᱨᱮ ᱨᱳᱢᱟᱱ ᱞᱤᱯᱤ ᱞᱟᱹᱜᱩᱭ ᱨᱮᱭᱟᱜ ᱢᱮᱱᱟᱜ ᱛᱟᱠᱚᱣᱟ᱾ ᱱᱩᱠᱩ ᱫᱚ ᱟᱯᱱᱮ ᱟᱯ ᱨᱮ ᱢᱟᱦᱟᱱ ᱵᱷᱟᱥᱟᱵᱤᱫ, ᱜᱮᱭᱟᱱᱤ ᱠᱚ ᱞᱮᱠᱷᱟᱜ ᱠᱟᱱᱟ᱾ ᱟᱫᱚ ᱚᱱᱟ ᱤᱭᱟᱹᱛᱮ ᱵᱷᱟᱨᱚᱛ ᱫᱤᱥᱚᱢ ᱨᱮᱱ ᱵᱚᱭᱦᱟ ᱠᱚ, ᱢᱤᱥᱨᱟ ᱠᱚ, ᱵᱩᱫᱽᱫᱷᱤᱡᱤᱵᱤ ᱠᱚ, ᱡᱩᱣᱟᱹᱱ ᱠᱚ, ᱫᱮᱵᱚᱱ ᱡᱩᱢᱤᱫᱚᱜᱼᱟ᱾ ᱟᱨ ᱱᱩᱠᱩ ᱵᱟᱹᱭᱨᱤ ᱫᱚ ᱥᱟᱱᱛᱷᱟᱞ ᱯᱟᱨᱜᱟᱱᱟ ᱠᱷᱚᱱ ᱵᱚᱱ ᱞᱟᱜᱟ ᱧᱤᱨ ᱠᱚᱣᱟ᱾ ᱱᱩᱠᱩ ᱜᱮ ᱟᱵᱚᱣᱟᱜ ᱥᱟᱱᱛᱷᱟᱞ ᱥᱚᱢᱟᱡᱽ ᱠᱚ ᱦᱟᱹᱴᱤᱧᱮᱫᱟ᱾ ᱵᱷᱟᱨᱚᱛ ᱫᱤᱥᱚᱢ ᱨᱮᱱ ᱥᱟᱱᱛᱟᱞ ᱵᱚᱭᱦᱟ ᱵᱩᱦᱤᱱ ᱠᱚ, ᱱᱩᱠᱩ ᱵᱟᱹᱭᱨᱤ ᱥᱟᱞᱟᱜ ᱢᱚᱠᱟᱵᱞᱟᱭ ᱞᱟᱹᱜᱤᱫ ᱫᱮᱵᱚᱱ ᱡᱩᱢᱤᱫᱚᱜᱼᱟ᱾ ᱟᱨ ᱱᱩᱠᱩ ᱵᱟᱹᱭᱨᱤ ᱫᱚ ᱡᱷᱟᱲᱠᱷᱚᱸᱰ ᱨᱟᱡᱽ ᱠᱷᱚᱡ ᱵᱚᱱ ᱞᱟᱜᱟ ᱨᱤᱸᱜᱟᱹᱣ ᱠᱚᱣᱟ᱾ ᱛᱚᱵᱮ ᱜᱮ ᱟᱵᱚᱣᱟᱜ ᱵᱷᱟᱥᱟ, ᱥᱚᱝᱥᱠᱨᱤᱛᱤ, ᱞᱤᱯᱤ ᱵᱟᱧᱪᱟᱣ ᱛᱟᱦᱮᱱᱟ᱾ ᱱᱩᱠᱩ ᱚᱞᱪᱤᱠᱤ ᱵᱤᱨᱳᱫᱷᱤ ᱫᱚ ᱥᱚᱝᱵᱤᱫᱷᱟᱱ ᱨᱮᱭᱟᱜ ᱠᱚ ᱩᱞᱞᱚᱝᱜᱷᱚᱱ ᱮᱫᱟ᱾ ᱥᱚᱝᱵᱤᱫᱷᱟᱱ ᱨᱮ ᱢᱟᱛᱨᱤ ᱵᱷᱟᱥᱟ ᱛᱮ ᱚᱞᱚᱜ ᱯᱟᱲᱦᱟᱜ ᱨᱮᱭᱟᱜ ᱵᱮᱵᱚᱥᱛᱷᱟ ᱢᱮᱱᱟᱜᱼᱟ, ᱟᱯᱱᱟᱨᱟᱜ ᱞᱤᱯᱤ ᱵᱟᱧᱪᱟᱣ ᱫᱚᱦᱚᱭ ᱨᱮᱭᱟᱜ ᱚᱫᱷᱤᱠᱟᱨ ᱢᱮᱱᱟᱜᱼᱟ᱾ ᱢᱮᱱᱠᱷᱟᱱ ᱱᱩᱠᱩ ᱫᱚ ᱚᱱᱟ ᱨᱮᱭᱟᱜ ᱠᱚ ᱵᱤᱨᱳᱫᱷ ᱮᱫᱟ, ᱥᱚᱝᱵᱤᱫᱷᱟᱱ ᱨᱮᱭᱟᱜ ᱠᱚ ᱵᱤᱨᱳᱫᱷ ᱮᱫᱟ᱾ ᱡᱷᱟᱲᱠᱷᱚᱸᱰ ᱫᱚ ᱟᱹᱫᱤᱵᱟᱹᱥᱤ ᱵᱟᱦᱩᱞ ᱨᱟᱡᱽ ᱠᱟᱱᱟ᱾ ᱟᱨ ᱟᱹᱫᱤᱵᱟᱹᱥᱤ ᱵᱟᱦᱩᱞ ᱨᱟᱡᱽ ᱨᱮ ᱥᱟᱱᱛᱷᱟᱞᱤ ᱨᱮᱭᱟᱜ ᱞᱤᱯᱤ ᱚᱞᱪᱤᱠᱤ ᱵᱟᱝ ᱞᱟᱹᱜᱩᱜᱼᱟ, ᱛᱚᱵᱮ ᱫᱚ ᱚᱠᱟᱨᱮ ᱞᱟᱹᱜᱩᱜᱼᱟ? ᱱᱩᱠᱩ ᱫᱩᱥᱢᱟᱱ ᱠᱚ ᱢᱮᱢᱮᱱ ᱠᱟᱱᱟ, ᱡᱷᱟᱲᱠᱷᱚᱸᱰ ᱨᱮ ᱚᱞᱪᱤᱠᱤ ᱵᱟᱞᱮ ᱞᱟᱹᱜᱩ ᱦᱚᱪᱚᱣᱟᱜᱼᱟ᱾ ᱟᱫᱚ ᱱᱩᱠᱩ ᱫᱩᱥᱢᱟᱱ ᱥᱟᱵᱟᱠ ᱥᱤᱠᱷᱟᱹᱣ ᱠᱚ ᱞᱟᱹᱜᱤᱫ ᱫᱚ ᱟᱵᱚ ᱡᱩᱢᱤᱫᱚᱜ ᱛᱮᱜᱮ ᱦᱩᱭᱩᱜ ᱛᱟᱵᱚᱱᱟ᱾ ᱟᱨ ᱱᱩᱠᱩ ᱫᱩᱥᱢᱟᱱ ᱫᱚ ᱡᱷᱟᱲᱠᱷᱚᱸᱰ ᱠᱷᱚᱡ ᱞᱟᱜᱟ ᱛᱮᱜᱮ ᱦᱩᱭᱩᱜ ᱛᱟᱵᱚᱱᱟ᱾ ᱚᱱᱟ ᱤᱭᱟᱹᱛᱮ ᱵᱷᱟᱨᱚᱛ ᱫᱤᱥᱚᱢ ᱨᱮᱱ ᱥᱟᱱᱛᱟᱞ ᱵᱚᱭᱦᱟ ᱵᱩᱦᱤᱱ ᱠᱚ ᱱᱚᱣᱟ ᱵᱷᱤᱰᱤᱭᱳ ᱵᱚᱱ ᱧᱮᱞᱮᱫ ᱠᱟᱱ ᱠᱷᱟᱱ, ᱫᱮᱞᱟ ᱡᱚᱛᱚ ᱵᱚᱱ ᱡᱩᱢᱤᱫᱚᱜᱼᱟ ᱟᱨ ᱥᱟᱱᱛᱷᱟᱞ ᱥᱚᱢᱟᱡᱽ ᱨᱮᱱ ᱵᱟᱹᱭᱨᱤ ᱫᱚᱵᱚᱱ ᱞᱟᱜᱟ ᱠᱚᱣᱟ᱾ ᱢᱟ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱡᱚᱛᱚ ᱠᱚ ᱡᱚᱦᱟᱨ᱾